ᱧᱮᱞᱚᱜ ᱞᱮᱠᱟᱱ ᱵᱟᱹᱵᱩ, ᱠᱚᱰᱟ ᱠᱚᱨᱮ ᱜᱟᱹᱰᱤ ᱠᱚᱛᱮ ᱵᱟᱹᱵᱩ, ᱵᱩᱲᱦᱤ ᱦᱟᱲᱟᱢ ᱦᱚᱲ ᱦᱚᱸᱠᱚ ᱟᱬᱜᱚ ᱨᱟᱠᱟᱵ ᱫᱟᱲᱮᱭᱟᱜ ᱠᱟᱱᱟ, ᱧᱮᱞᱮᱫ ᱛᱟᱵᱚᱱ ᱯᱮ᱾ ᱱᱚᱰᱮ ᱯᱮ ᱧᱮᱞᱮᱫ ᱛᱟᱵᱚᱱᱟ, ᱦᱚᱯᱚᱱ ᱦᱚᱯᱚᱱ ᱢᱮᱱᱟᱜ ᱟᱠᱟᱫᱟ ᱦᱟᱸᱜ ᱢᱟᱫ ᱨᱮᱱᱟᱜ, ᱱᱚᱛᱮ ᱫᱚ ᱦᱮᱱᱟᱜᱼᱟ ᱢᱟᱫ ᱨᱮᱱᱟᱜ᱾ ᱛᱚ ᱧᱮᱞ ᱠᱮᱫ ᱛᱟᱵᱚᱱᱟᱯᱮ᱾ ᱵᱟᱝ, ᱥᱟᱱᱛᱟᱲ ᱠᱚᱣᱟᱜ ᱜᱮ᱾ ᱠᱷᱟᱹᱞᱤ ᱥᱟᱱᱛᱟᱲ ᱠᱚᱣᱟᱜ ᱜᱮ᱾ ᱦᱮᱸ᱾ ᱱᱚᱰᱮ ᱯᱮ ᱧᱮᱞᱮ ᱠᱟᱱ ᱛᱟᱵᱚᱱᱟ, ᱱᱩᱭ ᱵᱤᱴᱤ ᱜᱤᱫᱽᱨᱟᱹᱭ ᱠᱩᱠᱩᱜ ᱠᱟᱱᱟ᱾ আছে? ᱟᱨ ᱱᱚᱰᱮ ᱟᱬᱜᱚ ᱞᱟᱹᱜᱤᱫ ᱥᱤᱲᱦᱤ ᱠᱚ ᱵᱮᱱᱟᱣ ᱠᱟᱫᱟ, ᱢᱚᱡᱽ ᱜᱮ ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱟᱹᱰᱤ ᱦᱚᱲ ᱠᱚ ᱟᱬᱜᱚ ᱨᱟᱠᱟᱵ ᱠᱟᱱ ᱜᱮᱭᱟ᱾ ᱟᱨ ᱱᱩᱠᱩ ᱜᱤᱫᱽᱨᱟᱹ ᱥᱮᱨᱚᱠᱚᱢ ᱠᱚ ᱵᱮᱱᱟᱣᱮᱫᱟ, ᱧᱮᱞᱮᱫ ᱛᱟᱵᱚᱱᱟᱯᱮ᱾ ᱟᱨ ᱧᱮᱞᱚᱜ ᱞᱮᱠᱟᱱ ᱵᱟᱹᱵᱩ, ᱠᱚᱰᱟ ᱠᱚᱨᱮ ᱮᱜᱩᱞᱟ 50 ᱴᱟᱠᱟ᱾ ᱛᱚ 50 ᱴᱟᱠᱟ ᱠᱟᱛᱮ ᱫᱟᱢ, ᱧᱮᱞᱮᱫ ᱛᱟᱵᱚᱱᱟᱯᱮ᱾ ᱛᱚ ᱧᱮᱞᱮᱫ ᱛᱟᱵᱚᱱᱟᱯᱮ ᱜᱟᱛᱮ ᱠᱚ, ᱱᱩᱠᱤᱱ ᱪᱮᱫ ᱡᱩᱛ ᱠᱤᱱ ᱵᱮᱱᱟᱣ ᱠᱟᱫᱟ ᱱᱚᱣᱟ ᱠᱚ᱾ ᱱᱚᱰᱮ ᱯᱮ ᱧᱮᱞ ᱫᱟᱲᱮᱭᱟᱛᱟᱵᱚᱱ ᱠᱟᱱᱟ, ᱱᱚᱛᱮ ᱩᱫᱩᱜ ᱟᱠᱚ ᱢᱮ ᱠᱮᱢᱮᱨᱟᱢᱮᱱ᱾ ᱟᱨ ᱛᱚ ᱱᱩᱠᱤᱱ ᱜᱮ ᱱᱟᱜ ᱵᱚ ᱠᱩᱞᱤ ᱠᱤᱱᱟ, ᱚᱠᱟ ᱨᱮᱱ ᱠᱟᱱᱟ ᱠᱤᱱ ᱟᱨ ᱪᱮᱫ ᱞᱮᱠᱟ ᱢᱤᱫ ᱫᱤᱱ ᱨᱮ ᱛᱤᱱᱟᱹᱜ ᱜᱟᱱ ᱠᱤᱱ ᱟᱹᱠᱷᱨᱤᱧ ᱫᱟᱲᱮᱭᱟᱜ ᱠᱟᱱᱟ᱾ ᱛᱚ ᱛᱳᱢᱟᱫᱮᱨ ᱵᱟᱲᱤ ᱠᱳᱛᱷᱟᱭ ᱵᱟᱵᱩ? বাংলাতে? পাথরডি। পাথরডি। আচ্ছা, তোমরা এটা প্রতিদিন এটাই কাজ করো? হ্যাঁ। ᱟᱪᱪᱷᱟ, ᱛᱚ ᱧᱮᱞ ᱫᱟᱲᱮᱭᱟᱛᱟᱵᱚᱱ ᱠᱟᱱᱟ ᱯᱮ, ᱱᱚᱣᱟ ᱠᱷᱤᱡᱩᱨ ᱥᱟᱠᱟᱢ ᱨᱮᱱᱟᱜ ᱠᱟᱱᱟ᱾ তো এটা প্রতিদিন বিক্রি হয়? হ্যাঁ। প্রতিদিনই লোক আসে? তো মোটামুটি একদিনে মানে কতটা বিক্রি করতে পারো? ওই 300-400 এরকম। 300-400 টাকা। তো মোটামুটি একদিনের হাজিরি হয় তোমাদের নাকি? হ্যাঁ। আর এই কাজটা আপনারা কোথা থেকে শিখলেন, কোথায়? ওই করতে করতে শিখে নিয়েছি। ᱟᱪᱪᱷᱟ, ᱠᱚᱨᱛᱮ ᱠᱚᱨᱛᱮ ᱥᱤᱠᱷᱮ᱾ ᱛᱚ ᱧᱮᱞᱮᱫ ᱛᱟᱵᱚᱱᱟᱯᱮ, ᱟᱹᱰᱤ ᱡᱩᱛ ᱡᱩᱛ ᱵᱟᱦᱟ ᱠᱚ ᱵᱮᱱᱟᱣ ᱮᱫᱟ, ᱡᱟᱦᱟᱸ ᱫᱚ ᱠᱷᱤᱡᱩᱨ ᱨᱮᱱᱟᱜ ᱠᱟᱱᱟ᱾ ᱱᱚᱰᱮ ᱯᱮ ᱧᱮᱞ ᱫᱟᱲᱮᱭᱟᱛᱟᱵᱚᱱ ᱠᱟᱱᱟ, ᱱᱚᱜᱼᱚᱭ ᱱᱚᱰᱮ ᱦᱚᱸ ᱢᱮᱱᱟᱜᱼᱟ᱾ ᱟᱨ ᱵᱮᱱᱟᱣ ᱠᱟᱛᱮ ᱠᱤᱱ ᱫᱚᱦᱚ ᱠᱟᱫᱟ᱾ ᱟᱨ ᱱᱚᱣᱟ ᱜᱮ ᱟᱹᱠᱷᱨᱤᱧᱚᱜ ᱠᱟᱱᱟ, ᱡᱟᱦᱟᱸ ᱫᱚ ᱱᱟᱜ ᱵᱟᱦᱨᱮ ᱠᱷᱚᱱ ᱡᱟᱦᱟᱸᱭ ᱠᱚ ᱦᱤᱡᱩᱜ ᱠᱟᱱᱟ, ᱩᱱᱠᱩ ᱠᱚ ᱦᱟᱛᱟᱣ ᱮᱫᱟ᱾ ᱟᱨ ᱱᱚᱣᱟ ᱨᱮᱱᱟᱜ ᱧᱮᱞᱛᱮ ᱥᱟᱹᱨᱤᱜᱮ ᱟᱹᱰᱤ ᱢᱚᱡᱽ ᱧᱮᱞᱚᱜ ᱠᱟᱱᱟ᱾ ᱛᱚ ᱡᱟᱦᱟᱸ ᱫᱚ ᱵᱟᱞᱮ ᱠᱷᱤᱡᱩᱨ ᱥᱟᱠᱟᱢ ᱨᱮᱱᱟᱜ ᱠᱤᱱ ᱵᱮᱱᱟᱣ ᱠᱟᱫᱟ᱾ ᱛᱚ ᱠᱩᱞᱤ ᱦᱩᱭᱱᱟ, ᱟᱨᱚ ᱞᱟᱦᱟ ᱪᱚᱴ ᱨᱮᱦᱚᱸ ᱟᱨᱚ ᱢᱤᱫᱴᱟᱝ ᱦᱮᱱᱟᱭᱟ, ᱱᱚᱝᱠᱟ ᱜᱮ ᱩᱱᱤ ᱦᱚᱸ ᱵᱮᱱᱟᱣ ᱮᱫᱟ᱾ ᱛᱚ ᱱᱤᱛᱚᱜ ᱫᱚ ᱦᱟᱸᱜ ᱞᱮ ᱪᱟᱞᱟᱜ ᱠᱟᱱᱟ᱾ ᱛᱚ ᱫᱮᱞᱟ ᱵᱚᱱ᱾ ᱛᱚ ᱱᱤᱛᱚᱜ ᱫᱚ ᱦᱟᱸᱜ ᱞᱮ ᱨᱟᱠᱟᱵ ᱠᱟᱱᱟ ᱜᱟᱛᱮ ᱠᱚ᱾ ᱛᱚ ᱟᱬᱜᱚ ᱜᱷᱟᱹᱲᱤᱡ ᱦᱟᱸᱜ ᱟᱹᱰᱤ ᱨᱟᱹᱥᱠᱟᱹ ᱜᱮᱞᱮ ᱟᱬᱜᱚ ᱞᱮᱱᱟ, ᱢᱮᱱᱠᱷᱟᱱ ᱨᱟᱠᱟᱵ ᱠᱟᱱᱟᱞᱮ ᱱᱤᱛᱚᱜ ᱫᱚ᱾ ᱛᱚ ᱟᱹᱰᱤ ᱠᱚᱥᱴᱚ ᱵᱩᱡᱷᱟᱹᱜ ᱠᱟᱱᱟ ᱨᱟᱠᱟᱵ ᱛᱮ, ᱧᱮᱞᱮᱫ ᱛᱟᱵᱚᱱᱟᱯᱮ ᱦᱟᱸᱜ᱾ ᱟᱨ ᱯᱩᱨᱟᱹ ᱵᱩᱨᱩ ᱠᱟᱱᱟ ᱥᱮ ᱦᱟᱸᱜ, ᱛᱚ ᱱᱚᱣᱟ ᱨᱮ ᱥᱤᱲᱤ ᱥᱩᱵᱤᱫᱷᱟ ᱠᱚ ᱮᱢ ᱠᱟᱜ ᱛᱮ ᱟᱹᱰᱤ ᱦᱟᱞᱠᱟ ᱛᱮᱜᱮ ᱟᱬᱜᱚ ᱨᱟᱠᱟᱵ ᱦᱩᱭᱩᱜ ᱠᱟᱱᱟ, ᱧᱮᱞᱮᱫ ᱛᱟᱵᱚᱱᱟᱯᱮ᱾ ᱥᱤᱲᱤ ᱠᱚ ᱮᱢ ᱟᱠᱟᱫ ᱛᱮ ᱱᱩᱠᱩ ᱵᱩᱲᱦᱤ ᱦᱟᱲᱟᱢ ᱦᱚᱲ ᱦᱚᱸᱠᱚ ᱟᱬᱜᱚ ᱨᱟᱠᱟᱵ ᱫᱟᱲᱮᱭᱟᱜ ᱠᱟᱱᱟ, ᱧᱮᱞᱮᱫ ᱛᱟᱵᱚᱱ ᱯᱮ᱾ বৈদ্যনাথ ধাম তো জানা। ᱛᱚ ᱱᱤᱛᱚᱜ ᱫᱚᱞᱮ ᱨᱟᱠᱟᱵ ᱠᱟᱱᱟ ᱟᱨ ᱱᱚᱣᱟ ᱥᱤᱲᱤ ᱦᱚᱸᱯᱮ ᱧᱮᱞᱮᱫ ᱛᱟᱵᱚᱱᱟ, ᱥᱮᱨᱚᱠᱚᱢ ᱜᱮᱠᱚ ᱵᱮᱱᱟᱣ ᱠᱟᱫᱟ᱾ ᱵᱟᱵᱟ, ᱵᱟᱹᱧ ᱵᱟᱲᱟᱭᱟ ᱚᱠᱚᱭ ᱦᱟᱸᱜ ᱠᱚ ᱵᱮᱱᱟᱣ ᱠᱟᱫᱟ ᱥᱮ ᱚᱠᱚᱭ ᱥᱚᱨᱠᱟᱨ ᱵᱮᱱᱟᱣ ᱠᱟᱫᱟ᱾ ᱜᱤᱫᱽᱨᱟᱹ ᱵᱟᱭ ᱪᱟᱞᱟᱜ ᱞᱟᱹᱜᱤᱫᱚᱜ ᱠᱟᱱᱟ, ᱩᱱᱤ ᱜᱤᱫᱽᱨᱟᱹ ᱧᱮᱞᱮ ᱠᱟᱱ ᱛᱟᱵᱚᱱᱟᱯᱮ᱾ ᱱᱚᱸᱰᱮ ᱠᱷᱚᱡ ᱵᱟᱭ ᱪᱟᱞᱟᱜ ᱞᱟᱹᱜᱤᱫᱚᱜ ᱠᱟᱱᱟ, ᱚᱱᱟᱛᱮ ᱟᱡ ᱜᱚᱜᱚᱭ ᱫᱷᱟᱢᱠᱟᱣᱮ ᱠᱟᱱᱟ᱾ ᱟᱨ ᱱᱚᱛᱮ ᱵᱩᱨᱩ ᱜᱮ ᱵᱩᱨᱩ ᱦᱮᱱᱟᱜ, ᱧᱮᱞ ᱫᱟᱲᱮᱭᱟᱛᱟᱵᱚᱱ ᱠᱟᱱᱟ ᱯᱮ᱾ ᱢᱩᱴᱤ ᱱᱚᱸᱰᱮ ᱯᱮ ᱧᱮᱞᱮᱫ ᱛᱟᱵᱚᱱᱟ, ᱦᱚᱯᱚᱱ ᱦᱚᱯᱚᱱ ᱢᱮᱱᱟᱜ ᱟᱠᱟᱫᱟ ᱦᱟᱸᱜ ᱢᱟᱫ ᱨᱮᱱᱟᱜ, ᱱᱚᱛᱮ ᱫᱚ ᱦᱮᱱᱟᱜᱼᱟ ᱢᱟᱫ ᱨᱮᱱᱟᱜ, ᱟᱨ ᱱᱚᱛᱮ ᱫᱚ ᱦᱮᱱᱟᱜ ᱟᱠᱟᱫᱟ ᱦᱟᱸᱜ ᱰᱷᱟᱞᱟᱭ ᱜᱮ᱾ ᱛᱚ ᱵᱨᱤᱡᱽ ᱠᱚ ᱵᱮᱱᱟᱣ ᱠᱟᱫᱟ ᱟᱨ ᱱᱚᱣᱟ ᱡᱷᱚᱨᱱᱟ ᱜᱮ ᱦᱟᱸᱜ ᱟᱬᱜᱚ ᱠᱟᱱᱟ, ᱡᱟᱦᱟᱸ ᱫᱚ ᱞᱟᱛᱟᱨ ᱥᱮᱫ ᱧᱮᱞᱮᱫ ᱛᱟᱵᱚᱱᱟᱯᱮ᱾ ᱛᱚ ᱫᱮᱞᱟ ᱵᱚᱱ, ᱱᱚᱸᱰᱮ ᱦᱮᱱᱟᱜᱼᱟ ᱢᱟᱫ ᱨᱮᱱᱟᱜ ᱵᱨᱤᱡᱽ ᱧᱮᱞ ᱫᱟᱲᱮᱭᱟᱛᱟᱵᱚᱱ ᱠᱟᱱᱟ ᱯᱮ, ᱟᱨ ᱟᱹᱰᱤ ᱡᱩᱛ ᱠᱚ ᱵᱮᱱᱟᱣ ᱟᱠᱟᱫᱼᱟ, ᱧᱮᱞ ᱫᱟᱲᱮᱭᱟᱛᱟᱵᱚᱱ ᱠᱟᱱᱟ ᱯᱮ᱾ ᱱᱚᱛᱮ ᱨᱮ ᱴᱚᱭᱞᱮᱴ ᱨᱮᱱᱟᱜ ᱵᱮᱵᱚᱥᱛᱷᱟ, ᱵᱟᱲᱟᱭ ᱜᱮᱭᱟᱵᱚᱱ ᱦᱟᱸᱜ, ᱟᱵᱚᱨᱮᱱ ᱢᱟᱨᱟᱝ ᱢᱟᱨᱟᱝ ᱦᱚᱲ ᱠᱚ ᱥᱮ ᱵᱤᱫᱮᱥ ᱠᱚᱨᱮᱱ ᱦᱚᱲ ᱫᱚ ᱱᱟᱦᱟᱜ ᱠᱷᱩᱞᱟ ᱢᱮᱞᱟ ᱨᱮᱫᱚ ᱵᱟᱝ ᱠᱚ ᱥᱚᱣᱪᱟᱞᱚᱭᱟ, ᱚᱱᱟᱛᱮ ᱱᱚᱰᱮ ᱴᱚᱭᱞᱮᱴ ᱵᱮᱵᱚᱥᱛᱷᱟ ᱦᱚᱸ ᱢᱮᱱᱟᱜᱼᱟ᱾ ᱛᱚ ᱯᱷᱟᱭᱱᱟᱞᱤ ᱜᱟᱛᱮ ᱠᱚ, ᱟᱞᱮ ᱫᱚ ᱦᱟᱸᱜ ᱞᱮ ᱩᱰᱩᱠ ᱮᱱᱟ᱾ ᱛᱚ ᱱᱚᱣᱟ ᱜᱮᱴ ᱯᱮ ᱧᱮᱞ ᱫᱟᱲᱮᱭᱟᱜ ᱠᱟᱱ ᱛᱟᱵᱚᱱᱟ, ᱡᱟᱦᱟᱸ ᱜᱮᱴ ᱨᱮᱞᱮ ᱵᱚᱞᱚ ᱞᱮᱱᱟ, ᱚᱱᱟ ᱜᱮᱴ ᱨᱮᱜᱮ ᱞᱮ ᱩᱰᱩᱠᱚᱜ ᱠᱟᱱᱟ᱾ ᱟᱞᱮᱭᱟᱜ ᱵᱟᱭᱤᱠ ᱦᱟᱱᱟ ᱟᱲᱮᱛᱮ ᱧᱮᱞ ᱫᱟᱲᱮᱭᱟᱛᱟᱵᱚᱱ ᱠᱟᱱᱟ ᱯᱮ, ᱱᱚᱣᱟ ᱢᱮᱱ ᱨᱳᱰ ᱨᱮᱞᱮ ᱩᱰᱩᱠ ᱮᱱᱟ᱾ ᱟᱨ ᱧᱮᱞ ᱫᱟᱲᱮᱭᱟᱜ ᱠᱟᱱ ᱛᱟᱵᱚᱱᱟᱯᱮ ᱱᱚᱸᱰᱮᱱᱟᱜ ᱵᱷᱤᱲ᱾ ᱛᱚ ᱧᱮᱞ ᱠᱮᱫ ᱛᱟᱵᱚᱱᱟᱯᱮ ᱜᱟᱛᱮ ᱠᱚ, ᱵᱟᱢᱱᱤ ᱯᱷᱚᱞᱥ ᱨᱮᱱᱟᱜ ᱵᱷᱤᱭᱩ ᱛᱚ ᱯᱩᱨᱟᱹ ᱧᱮᱞ ᱦᱚᱪᱚ ᱠᱮᱫ ᱛᱟᱵᱚᱱᱟ᱾ ᱛᱚ ᱟᱨ ᱢᱤᱫᱴᱟᱝ ᱡᱟᱦᱟᱸᱧ ᱢᱮᱱᱮᱫ ᱛᱟᱵᱚᱱᱟ ᱴᱷᱩᱨᱜᱟ ᱯᱷᱚᱞᱥ, ᱱᱚᱣᱟ ᱫᱚ ᱱᱟᱜ ᱛᱮᱦᱮᱧ ᱫᱚ ᱵᱟᱞᱮ ᱥᱮᱱ ᱫᱟᱲᱮᱭᱟᱜᱼᱟ, ᱡᱮᱦᱮᱛᱩ ᱥᱚᱢᱚᱭ ᱥᱚᱨᱴ ᱜᱮᱭᱟ᱾ ᱟᱨ ᱱᱤᱛᱚᱜ ᱦᱚᱸ ᱟᱨᱦᱚᱸ ᱞᱮ ᱪᱟᱞᱟᱜᱼᱟ ᱡᱟᱦᱟᱸ ᱟᱵᱚᱨᱮᱱ ᱢᱟᱞᱚᱛᱤ ᱫᱤ ᱩᱱᱤ ᱴᱷᱮᱱ, ᱡᱟᱦᱟᱸ ᱫᱚ ᱱᱟᱜ ᱠᱟᱹᱴᱤᱡ ᱠᱟᱹᱴᱤᱡ ᱜᱤᱫᱽᱨᱟᱹ ᱯᱟᱲᱦᱟᱣ ᱦᱚᱪᱚ ᱠᱚᱣᱟ ᱩᱱᱤ ᱴᱷᱮᱱ᱾ ᱛᱚ ᱚᱱᱟ ᱠᱷᱟᱹᱛᱤᱨ ᱛᱮ ᱱᱟᱜ ᱴᱟᱭᱤᱢ ᱥᱚᱨᱴ ᱠᱷᱟᱹᱛᱤᱨ ᱛᱮ ᱱᱤᱛᱚᱜ ᱫᱚ ᱱᱚᱸᱰᱮ ᱠᱷᱚᱱ ᱫᱚᱞᱮ ᱚᱰᱚᱠᱚᱜᱼᱟ ᱟᱨ ᱞᱮ ᱪᱟᱞᱟᱜᱼᱟ ᱦᱟᱸᱜ ᱢᱟᱞᱚᱛᱤ ᱫᱤᱫᱤ ᱴᱷᱮᱡ᱾ ᱛᱚ ᱫᱮᱞᱟ ᱵᱚᱱ ᱦᱟᱸᱜ ᱪᱟᱞᱟᱜ ᱦᱩᱭᱩᱜ ᱠᱟᱱᱟ᱾ ᱛᱚ ᱧᱮᱞᱮᱫ ᱛᱟᱵᱚᱱᱟᱯᱮ ᱦᱟᱸᱜ, ᱱᱤᱛᱚᱜ ᱫᱚ ᱱᱚᱸᱰᱮ ᱦᱟᱸᱜ ᱪᱟᱱᱟ ᱫᱚᱠᱟᱱ ᱨᱮ ᱠᱟᱹᱴᱤᱡ ᱪᱟᱱᱟ ᱠᱚᱞᱮ ᱡᱚᱢᱮᱜᱼᱟ᱾ ᱛᱚ ᱩᱱᱤ ᱵᱟᱹᱵᱩ ᱜᱤᱫᱽᱨᱟᱹ ᱵᱚᱱ ᱠᱩᱞᱤᱭᱮᱭᱟ ᱦᱟᱸᱜ, ᱛᱤᱱᱟᱹᱜ ᱫᱤᱱ ᱠᱷᱚᱱ ᱱᱚᱸᱰᱮ ᱫᱚᱠᱟᱱ ᱫᱟᱭ? ᱛᱚ ᱛᱤᱱᱟᱹᱜ ᱫᱤᱱ ᱠᱷᱚᱱ ᱦᱩᱭ ᱠᱟᱱᱟ ᱵᱟᱹᱵᱩ ᱱᱚᱸᱰᱮ ᱠᱷᱚᱱ ᱫᱚᱠᱟᱱ? ᱱᱚᱸᱰᱮ ᱛᱤᱱᱟᱹᱜ ᱫᱤᱱ ᱠᱷᱚᱱ ᱠᱟᱹᱢᱤ ᱦᱩᱭᱩᱜ ᱠᱟᱱᱟ? 2022᱾ 2022 ᱠᱷᱚᱱ᱾ ᱛᱚ ᱯᱟᱹᱦᱤᱞ ᱮᱛᱚᱦᱚᱵ ᱠᱷᱚᱱ ᱜᱮ ᱱᱚᱝᱠᱟ ᱵᱷᱤᱲ ᱛᱟᱦᱮᱱ ᱠᱟᱱ ᱛᱟᱦᱮᱱᱟ ᱥᱮ ᱱᱮᱛᱟᱨ ᱠᱷᱚᱱ ᱜᱮ ᱱᱟᱦᱟᱜ? ᱯᱟᱹᱦᱤᱞ ᱠᱷᱚᱱ᱾ ᱵᱷᱤᱲ ᱫᱚ ᱯᱟᱹᱦᱤᱞ ᱠᱷᱚᱱ ᱜᱮ ᱦᱩᱭᱩᱜ ᱠᱟᱱ ᱛᱟᱦᱮᱱᱟ ᱥᱮ? ᱟᱨ ᱚᱲᱟᱜ ᱫᱚ ᱟᱢᱟᱜ ᱫᱚ ᱚᱠᱟᱨᱮ? ᱫᱩᱨᱜᱟᱹ᱾ ᱟᱪᱪᱷᱟ, ᱧᱩᱛᱩᱢ? ᱥᱤᱵ ᱪᱚᱨᱚᱱ ᱢᱟᱨᱰᱤ᱾ ᱚ, ᱛᱚ ᱱᱚᱰᱮ ᱵᱮᱥᱤ ᱪᱤᱞᱤ ᱠᱚᱣᱟᱜ ᱫᱚᱠᱟᱱ ᱢᱮᱱᱟᱜᱼᱟ? ᱥᱟᱱᱛᱟᱲ ᱠᱚᱣᱟᱜ ᱥᱮ ᱟᱵᱚ ᱪᱷᱟᱹᱛᱤᱠ ᱠᱚᱣᱟᱜ ᱦᱚᱸ ᱢᱮᱱᱟᱜᱼᱟ? ᱵᱟᱝ, ᱥᱟᱱᱛᱟᱲ ᱠᱚᱣᱟᱜ ᱜᱮ᱾ ᱠᱷᱟᱹᱞᱤ ᱥᱟᱱᱛᱟᱲ ᱠᱚᱣᱟᱜ ᱜᱮ? ᱦᱮᱸ᱾ ᱛᱚ ᱟᱸᱡᱚᱢᱮᱫ ᱛᱟᱵᱚᱱᱟᱯᱮ, ᱱᱚᱰᱮ ᱫᱚ ᱦᱟᱸᱜ ᱠᱷᱟᱹᱞᱤ ᱥᱩᱢᱩᱝ ᱥᱟᱱᱛᱟᱲ ᱠᱚᱣᱟᱜ ᱜᱮ ᱫᱚᱠᱟᱱ ᱢᱮᱱᱟᱜᱼᱟ, ᱵᱟᱹᱱᱩᱜᱼᱟ ᱵᱟᱹᱠᱤ ᱮᱴᱟᱜ ᱠᱟᱥᱴ ᱨᱮᱱᱟᱜ ᱫᱚᱠᱟᱱ ᱠᱚᱫᱚ᱾ ᱛᱚ ᱛᱮᱦᱮᱧ ᱢᱮᱱᱛᱮ ᱫᱚ ᱵᱟᱝ, ᱰᱮᱞᱤ ᱜᱮ ᱢᱚᱴᱟᱢᱩᱴᱤ ᱛᱤᱱᱟᱹᱜ ᱜᱟᱱ ᱨᱮᱱᱟᱜ ᱟᱹᱠᱷᱨᱤᱧ ᱥᱮᱞ ᱦᱩᱭ ᱫᱟᱲᱮᱭᱟᱜ ᱠᱟᱱᱟ? ᱚᱱᱟ ᱫᱚ ᱡᱟ ᱨᱚᱠᱚᱢ᱾ ᱦᱮᱸ, ᱛᱟᱣ ᱢᱚᱴᱟᱢᱩᱴᱤ? ᱮᱭ 500-1000 ᱴᱟᱠᱟ ᱠᱟᱛᱮ᱾ ᱟᱪᱪᱷᱟ, ᱛᱚ ᱢᱟᱱᱮ 500 ᱴᱟᱠᱟ ᱢᱚᱴᱟᱢᱩᱴᱤ ᱡᱟᱦᱟᱸ ᱥᱤᱡᱤᱱ ᱨᱮ ᱡᱟᱱᱩᱣᱟᱨᱤ ᱥᱚᱢᱚᱭ, ᱚᱱᱟ ᱥᱚᱢᱚᱭ ᱫᱚ ᱦᱚᱭᱛᱳ ᱵᱮᱥᱤ ᱦᱩᱭ ᱫᱟᱲᱮᱭᱟᱜᱼᱟ, ᱦᱮᱸ ᱜᱮ ᱵᱟᱝ? ᱚᱱᱟ ᱥᱚᱢᱚᱭ ᱫᱚ ᱥᱟᱸᱜᱮ ᱵᱷᱤᱲᱚᱜᱼᱟ ᱡᱮᱦᱮᱛᱩ, ᱛᱚ ᱚᱱᱟ ᱞᱟᱹᱜᱤᱫ ᱛᱮ ᱦᱟᱸᱜ ᱱᱚᱰᱮ ᱵᱷᱟᱹᱞᱤ ᱠᱟᱹᱢᱤ ᱡᱟᱦᱟᱸ ᱟᱵᱚᱣᱟᱜ ᱟᱡᱚᱫᱤᱭᱟᱹ ᱵᱩᱨᱩ ᱪᱚᱴ ᱨᱮ ᱡᱟᱦᱟᱸ ᱫᱚ ᱦᱟᱸᱜ ᱵᱤᱥᱮᱥ ᱠᱟᱛᱮ ᱥᱟᱱᱛᱟᱲ ᱜᱮ ᱦᱮᱱᱟᱜ ᱠᱚᱣᱟ, ᱚᱱᱟ ᱠᱷᱟᱹᱛᱤᱨ ᱱᱚᱰᱮ ᱦᱚᱸ ᱥᱟᱱᱛᱟᱲᱟᱜ ᱫᱚᱠᱟᱱ ᱜᱮ ᱠᱷᱟᱹᱞᱤ ᱢᱮᱱᱟᱜᱼᱟ ᱥᱟᱸᱜᱮ ᱠᱟᱛᱮ᱾ ᱛᱚ ᱟᱭᱢᱟ ᱥᱟᱨᱦᱟᱣ ᱢᱤᱫ ᱵᱟᱨ ᱠᱟᱛᱷᱟ ᱨᱚᱲ ᱞᱟᱹᱜᱤᱫ ᱛᱮ᱾ ᱡᱚᱦᱟᱨ ᱜᱮ᱾